কথার সিধু কানু ডাহারে সিধু কানুর পূর্ণাঙ্গ মূর্তি স্থাপন করতে হবে। কলকাতার সিধু কানু ডাহারে সিধু কানুর পূর্ণাঙ্গ মূর্তি স্থাপন করতে হবে। সেকশনাল হলিডে নয়, 30শা জুন হুল মাহাকে পালনীয় দিবস অথবা সার্বিক ছুটি হিসেবে ঘোষণা করতে হবে। ᱠᱳᱞᱠᱟᱛᱟ ᱨᱟᱡᱽᱱᱚᱜᱚᱨ ᱢᱟᱱᱮ ᱵᱤᱨᱟᱴ ᱨᱮᱞᱤ ᱯᱮ ᱠᱚᱨᱟᱣ ᱥᱟᱯᱲᱟᱣ ᱠᱟᱫᱟ, ᱱᱤᱭᱟᱹ ᱚᱠᱟ ᱞᱮᱠᱟ ᱪᱤᱱᱛᱟᱹ ᱵᱷᱟᱵᱽᱱᱟ ᱛᱮ ᱯᱮ ᱥᱟᱯᱲᱟᱣ ᱠᱟᱫᱟ? ᱱᱚᱣᱟ ᱫᱚ 1855 ᱥᱟᱹᱦᱤᱛ ᱨᱮᱱᱟᱜ ᱡᱟᱦᱟᱸ 30ᱥᱮ ᱡᱩᱱ ᱵᱷᱟᱜᱽᱱᱟᱰᱤᱦᱤ ᱠᱷᱚᱱ ᱡᱟᱦᱟᱸ ᱥᱚᱯᱚᱛ ᱦᱟᱛᱟᱣ ᱞᱮᱱᱟ ᱦᱩᱞ, ᱥᱟᱱᱛᱟᱲ ᱦᱩᱞ ᱨᱮᱭᱟᱜ, ᱚᱱᱟ ᱥᱟᱱᱛᱟᱲ ᱦᱩᱞ ᱫᱤᱥᱟᱹ ᱠᱟᱛᱮ ᱜᱮ, ᱚᱱᱟ ᱥᱟᱱᱛᱟᱲ ᱦᱩᱞ ᱨᱮ ᱫᱟᱲᱮ ᱟᱠᱟᱱ ᱩᱱᱠᱩ ᱦᱩᱞᱜᱟᱹᱨᱤᱭᱟᱹ ᱠᱚ ᱩᱭᱦᱟᱹᱨ ᱠᱟᱛᱮ, ᱥᱟᱱᱛᱟᱲ ᱦᱩᱞ ᱩᱭᱦᱟᱹᱨ ᱛᱮ, ᱩᱭᱦᱟᱹᱨ ᱫᱤᱥᱟᱹ ᱛᱮ ᱛᱮᱦᱮᱧᱟᱜ ᱱᱚᱣᱟ ᱰᱟᱦᱟᱨ ᱛᱟᱲᱟᱢ ᱫᱚ᱾ ᱚᱱᱟ ᱥᱟᱶᱛᱮ ᱱᱚᱣᱟ ᱰᱟᱦᱟᱨ ᱛᱟᱲᱟᱢ ᱨᱮ ᱟᱨᱚ ᱠᱤᱪᱷᱩ ᱟᱭᱢᱟ ᱰᱤᱢᱟᱱᱰ ᱠᱚ ᱢᱮᱱᱟᱜ ᱛᱟᱞᱮᱭᱟ, ᱚᱱᱟ ᱰᱤᱢᱟᱱᱰ ᱠᱚ ᱟᱛᱮ ᱦᱚᱸᱞᱮ ᱛᱟᱲᱟᱢ ᱮᱫᱟ᱾ ᱟᱪᱪᱷᱟ, ᱱᱚᱰᱮ ᱟᱯᱮᱭᱟᱜ ᱵᱮᱱᱟᱨ ᱨᱮ ᱢᱤᱫᱴᱤᱡ ᱰᱤᱢᱟᱱᱰ ᱧᱮᱞᱚᱜ ᱠᱟᱱᱟ ᱡᱮ ᱦᱩᱞ ᱢᱟᱦᱟ ᱫᱚ ᱵᱤᱯᱞᱚᱵ ᱫᱤᱵᱚᱥ ᱢᱮᱱᱛᱮ ᱵᱚᱱ ᱩᱪᱷᱟᱹᱱᱟ᱾ ᱱᱤᱭᱟᱹ ᱤᱫᱤ ᱠᱟᱛᱮ ᱢᱤᱫ ᱵᱟᱨ ᱥᱳᱥᱟᱞ ᱢᱤᱰᱤᱭᱟ ᱨᱮ ᱠᱚ ᱠᱚᱢᱮᱱᱴ ᱮᱫᱟ ᱡᱮ ᱦᱩᱞ ᱢᱟᱦᱟ ᱫᱚ ᱦᱩᱞ ᱢᱟᱦᱟ ᱛᱟᱦᱮᱸ ᱦᱚᱪᱚᱱᱤᱡ, ᱵᱤᱯᱞᱚᱵ ᱫᱤᱵᱚᱥ ᱪᱮᱫᱟᱜ ᱯᱮ ᱞᱟᱹᱭ ᱮᱫᱟ? ᱱᱤᱭᱟᱹ ᱠᱟᱹᱴᱤᱡ ᱯᱷᱟᱨᱪᱟ ᱯᱷᱟᱨᱪᱤ ᱞᱟᱹᱭ ᱠᱟᱱᱟ ᱱᱟᱯᱟᱭ᱾ ᱮᱠᱫᱚᱢ, ᱮᱠᱫᱚᱢ, ᱟᱹᱰᱤ ᱟᱹᱰᱤ ᱟᱭᱢᱟ ᱥᱟᱨᱦᱟᱣ, ᱟᱭᱢᱟ ᱥᱟᱨᱦᱟᱣ ᱱᱚᱣᱟ ᱠᱩᱠᱞᱤ᱾ ᱟᱥᱚᱞᱮ ᱯᱟᱹᱴᱷᱩᱣᱟᱹ ᱜᱟᱶᱛᱟ ᱟᱞᱮ ᱡᱟᱦᱟᱸ ᱞᱮ ᱞᱟᱹᱭᱫᱟ ᱡᱮ ᱪᱤᱠᱤ ᱛᱮᱞᱮ ᱞᱟᱹᱭᱫᱟ ᱦᱩᱞ ᱢᱟᱦᱟ ᱢᱟᱱᱟᱣ ᱟᱵᱚᱱ, ᱵᱟᱝᱞᱟ ᱛᱮ ᱵᱤᱯᱞᱚᱵ ᱫᱤᱵᱚᱥ, ᱤᱝᱨᱮᱡᱤ ᱛᱮ ᱨᱮᱵᱷᱚᱞᱤᱭᱩᱥᱚᱱ ᱰᱮ᱾ ᱟᱥᱚᱞᱮ ᱡᱩᱫᱤ ᱵᱟ ᱡᱟᱦᱟᱸᱭ ᱠᱚ ᱞᱟᱹᱭᱫᱟ ᱡᱮ ᱱᱚᱣᱟ ᱫᱚᱠᱚ ᱚᱱᱩᱵᱟᱫ ᱟᱠᱟᱫᱟ, ᱚᱱᱟ ᱫᱚ ᱵᱷᱩᱞ ᱯᱮ ᱞᱟᱹᱭᱫᱟ᱾ ᱡᱮ ᱪᱮᱫᱟᱜ ᱥᱮ ᱦᱩᱞ ᱫᱚ ᱵᱤᱫᱽᱫᱨᱳᱦᱚ ᱠᱟᱱᱟ, ᱵᱤᱫᱽᱫᱨᱳᱦᱚ ᱫᱚᱠᱚ ᱞᱟᱹᱭᱟᱜᱼᱟ ᱨᱤᱵᱷᱳᱞᱴ, ᱟᱨ ᱨᱤᱵᱷᱳᱞᱴ ᱫᱚ ᱨᱮᱵᱷᱚᱞᱤᱭᱩᱥᱚᱱ ᱵᱟᱝ ᱠᱟᱱᱟ᱾ ᱵᱤᱯᱞᱚᱵ ᱟᱞᱟᱫᱟ ᱟᱨ ᱵᱤᱫᱽᱫᱨᱳᱦᱚ ᱟᱞᱟᱫᱟ᱾ ᱟᱞᱮ ᱞᱮ ᱢᱚᱱᱮ ᱠᱟᱫᱟ ᱱᱚᱣᱟ ᱥᱟᱱᱛᱟᱲ ᱡᱟᱦᱟᱸ ᱦᱩᱞ ᱦᱩᱭ ᱞᱮᱱᱟ, ᱱᱚᱣᱟ ᱦᱩᱞ ᱨᱮᱱᱟᱜ ᱡᱟᱦᱟᱸ ᱪᱚᱨᱤᱛᱨᱚ, ᱱᱚᱣᱟ ᱦᱩᱞ ᱨᱮ ᱡᱟᱦᱟᱸ ᱛᱤᱱᱟᱹᱜ ᱢᱟᱹᱱᱢᱤ ᱠᱚ ᱫᱟᱲᱮ ᱟᱠᱟᱱᱟ, ᱱᱚᱣᱟ ᱦᱩᱞ ᱨᱮ ᱡᱟᱦᱟᱸ ᱛᱤᱱᱟᱹᱜ ᱯᱳᱭᱞᱳ ᱯᱚᱫᱚᱡᱟᱛᱨᱟ, ᱫᱷᱟᱹᱨᱛᱤ ᱨᱮᱱᱟᱜ ᱯᱳᱭᱞᱳ ᱯᱚᱫᱚᱡᱟᱛᱨᱟ ᱞᱮᱠᱟᱛᱮ ᱱᱚᱣᱟ ᱢᱮᱱᱟᱜᱼᱟ᱾ ᱱᱚᱣᱟ ᱦᱩᱞ ᱫᱚ ᱵᱷᱟᱨᱚᱛ ᱵᱚᱨᱥᱚ ᱨᱮᱱᱟᱜ ᱯᱳᱭᱞᱳ ᱯᱚᱫᱚᱡᱟᱛᱨᱟ ᱠᱟᱱᱟ᱾ ᱢᱟᱱᱮ ᱡᱟᱦᱟᱸ ᱢᱤᱪᱷᱤᱞ ᱥᱚᱝᱥᱠᱨᱤᱛᱤ ᱡᱟᱦᱟᱸ ᱵᱚᱱ ᱧᱮᱞ ᱮᱫᱟ ᱛᱮᱦᱮᱧ, ᱚᱱᱟ ᱢᱤᱪᱷᱤᱞ ᱥᱚᱝᱥᱠᱨᱤᱛᱤ ᱫᱚ ᱥᱟᱱᱛᱟᱲ ᱦᱩᱞ ᱠᱷᱚᱱ ᱮᱦᱚᱵ ᱞᱮᱱ ᱛᱟᱦᱮᱸᱫ᱾ ᱡᱟᱦᱟᱸ ᱞᱚᱝ ᱢᱟᱨᱪ ᱤᱛᱤᱦᱟᱥ ᱨᱮᱵᱚᱱ ᱯᱟᱲᱦᱟᱣ ᱠᱟᱫᱟ, ᱚᱱᱟ ᱞᱚᱝ ᱢᱟᱨᱪ ᱫᱚ ᱵᱤᱝᱥᱚ ᱥᱚᱛᱚᱠ ᱨᱮ ᱦᱩᱭ ᱠᱟᱱᱟ᱾ ᱢᱮᱱᱠᱷᱟᱱ ᱱᱚᱣᱟ ᱥᱤᱫᱩ ᱠᱟᱹᱱᱦᱩ ᱛᱟᱹᱠᱤᱱ ᱵᱷᱟᱜᱽᱱᱟᱰᱤᱦᱤ ᱠᱷᱚᱱ ᱠᱳᱞᱠᱟᱛᱟ ᱚᱵᱷᱤᱢᱩᱠᱷ ᱨᱮ ᱵᱚᱲᱚ ᱞᱟᱴ ᱴᱷᱮᱱ ᱡᱟᱦᱟᱸ ᱛᱟᱲᱟᱢ, ᱱᱚᱣᱟ ᱫᱚ ᱫᱷᱟᱹᱨᱛᱤ ᱯᱩᱨᱤ ᱨᱮᱱᱟᱜ ᱤᱛᱤᱦᱟᱥ ᱨᱮ, ᱱᱟᱜᱟᱢ ᱨᱮ ᱯᱳᱭᱞᱳ ᱛᱟᱲᱟᱢ ᱠᱟᱱᱟ ᱥᱟᱫᱷᱤᱱᱚᱛᱟ ᱞᱟᱹᱜᱤᱫ ᱛᱮ᱾ ᱛᱮ ᱯᱳᱭᱞᱳ ᱛᱟᱲᱟᱢ᱾ ᱱᱚᱣᱟ ᱠᱚ ᱟᱭᱢᱟ ᱠᱤᱪᱷᱩ ᱱᱚᱝᱠᱟ ᱥᱟᱱᱛᱟᱲ ᱦᱩᱞ ᱨᱮᱱᱟᱜ ᱜᱚᱨᱚᱵᱟᱱ ᱫᱤᱠ ᱠᱚ ᱟᱛᱮ ᱟᱞᱮᱭᱟᱜ ᱢᱚᱱᱮ ᱦᱩᱭ ᱠᱟᱱᱟ ᱡᱮ ᱱᱚᱣᱟ ᱫᱚ ᱥᱩᱫᱷᱩ ᱦᱩᱞ ᱫᱚ ᱵᱟᱝ ᱠᱟᱱᱟ, ᱢᱟᱱᱮ ᱵᱤᱫᱽᱫᱨᱳᱦᱚ ᱫᱚ ᱪᱮᱫ ᱠᱟᱱᱟ ᱚᱱᱟ ᱠᱟᱹᱴᱤᱡ ᱤᱧ ᱞᱟᱹᱭ ᱞᱮᱜᱮ᱾ ᱵᱤᱫᱽᱫᱨᱳᱦᱚ ᱫᱚ ᱡᱮ ᱠᱳᱱᱳ ᱡᱟᱭᱜᱟ ᱨᱮ ᱥᱚᱝᱜᱚᱴᱷᱤᱛᱚ ᱫᱟᱲᱮᱭᱟᱜᱼᱟ, ᱵᱤᱫᱽᱫᱨᱳᱦᱚ ᱫᱚ ᱵᱮᱨᱛᱷᱚ ᱫᱟᱲᱮᱭᱟᱜᱼᱟ, ᱵᱤᱫᱽᱫᱨᱳᱦᱚ ᱵᱮᱨᱛᱷᱚ ᱫᱟᱲᱮᱭᱟᱜᱼᱟ, ᱴᱷᱤᱠ ᱟᱪᱷᱮ? ᱢᱮᱱᱠᱷᱟᱱ ᱱᱚᱰᱮ ᱵᱚᱱ ᱧᱮᱞᱟ, ᱟᱵᱚ ᱥᱟᱱᱛᱟᱲ ᱦᱩᱞ ᱡᱩᱫᱤ ᱵᱚᱱ ᱧᱮᱞᱟ, ᱥᱟᱱᱛᱟᱲ ᱦᱩᱞᱜᱟᱹᱨᱤᱭᱟᱹ ᱠᱚᱴᱷᱮᱱ, ᱥᱤᱫᱩ ᱠᱟᱹᱱᱦᱩ ᱛᱟᱠᱚ ᱴᱷᱮᱱ ᱵᱨᱤᱴᱤᱥ ᱠᱚ ᱵᱟᱨ ᱫᱷᱟᱣ ᱠᱚ ᱦᱟᱨᱟᱣ ᱠᱟᱱᱟ᱾ ᱮᱵᱚᱝ ᱥᱟᱱᱛᱟᱲ ᱦᱩᱞᱜᱟᱹᱨᱤᱭᱟᱹ ᱠᱚ ᱛᱤᱥ ᱦᱚᱸ ᱟᱛᱢᱚ ᱥᱚᱢᱚᱨᱯᱚᱱ ᱵᱟᱠᱚ ᱠᱚᱨᱟᱣ ᱠᱟᱫᱟ ᱵᱨᱤᱴᱤᱥ ᱨᱟᱡᱽ ᱴᱷᱮᱱ᱾ ᱮᱵᱚᱝ ᱚᱱᱟ ᱯᱚᱨᱮ ᱟᱵᱚ ᱥᱟᱱᱛᱟᱲ ᱯᱚᱨᱜᱚᱱᱟ ᱵᱚᱱ ᱧᱟᱢ ᱠᱟᱫᱟ, ᱟᱵᱚ ᱞᱟᱹᱜᱤᱫ ᱛᱟᱦᱮᱱ ᱞᱟᱹᱜᱤᱫ ᱛᱮ ᱢᱤᱫᱴᱮᱱ ᱴᱷᱟᱶ, ᱵᱷᱮᱜᱟᱨ ᱴᱷᱟᱶ, ᱡᱟᱦᱟᱸ ᱨᱮ ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱟᱛᱮ, ᱟᱵᱚᱣᱟᱜ ᱥᱟᱶᱛᱟ ᱟᱛᱮ, ᱥᱟᱢᱟᱝ ᱠᱟᱛᱮ, ᱞᱟᱠᱪᱟᱨ ᱟᱛᱮ ᱟᱵᱚ ᱯᱷᱩᱨᱜᱟᱹᱞ ᱞᱮᱠᱟ ᱵᱚᱱ ᱛᱟᱦᱮᱸ ᱫᱟᱲᱮ ᱠᱚᱣᱟ᱾ ᱱᱚᱣᱟ ᱠᱚ ᱫᱤᱥᱟᱹ ᱠᱟᱛᱮ ᱡᱮ ᱡᱟᱦᱟᱸ SPT, Santal ᱯᱚᱨᱜᱚᱱᱟ ᱴᱮᱱᱟᱱᱥᱤ ᱮᱠᱴ, ᱱᱚᱝᱠᱟ ᱱᱚᱝᱠᱟ ᱟᱭᱢᱟ ᱵᱤᱥᱚᱭ ᱟᱞᱮᱭᱟᱜ ᱢᱚᱱᱮ ᱦᱩᱭ ᱠᱟᱱᱟ ᱛᱮᱦᱮᱧ ᱫᱚ ᱱᱚᱣᱟ ᱫᱚ ᱵᱤᱯᱞᱚᱵ ᱜᱮ ᱠᱟᱱᱟ, ᱵᱤᱯᱞᱚᱵ ᱜᱮ ᱛᱟᱦᱮᱸ ᱠᱟᱱᱟ᱾ ᱚᱱᱟᱛᱮ ᱵᱷᱟᱨᱚᱛ ᱫᱤᱥᱚᱢ ᱨᱮᱱ ᱥᱚᱨᱠᱟᱨ, ᱯᱚᱥᱪᱤᱢ ᱵᱚᱝᱜᱚ ᱥᱚᱨᱠᱟᱨ ᱱᱚᱣᱟ ᱫᱤᱱ ᱵᱤᱯᱞᱚᱵ ᱫᱤᱵᱚᱥ ᱞᱮᱠᱟᱛᱮ ᱪᱷᱟᱹᱴᱭᱟᱹᱨ ᱦᱩᱭᱩᱜ ᱛᱟᱭᱟ᱾ ᱟᱨ ᱚᱱᱟ ᱨᱮᱠᱚᱢᱮᱱᱰᱮᱥᱚᱱ UNO, United Nations Organization ᱴᱷᱮᱱ ᱵᱷᱮᱡᱟ ᱦᱩᱭᱩᱜ ᱛᱟᱭᱟ ᱵᱷᱟᱨᱚᱛ ᱨᱮᱱ ᱥᱚᱨᱠᱟᱨ ᱯᱟᱦᱴᱟ ᱠᱷᱚᱱ᱾ ᱱᱚᱣᱟ ᱟᱞᱮᱭᱟᱜ ᱰᱤᱢᱟᱱᱰ ᱠᱟᱱ ᱛᱟᱞᱮᱭᱟ᱾ ᱪᱮᱫᱟᱜ? ᱡᱩᱫᱤ ᱡᱮ ᱦᱤᱞᱳᱜ ᱨᱮᱜᱩᱞᱮᱥᱚᱱ ᱨᱮ ᱪᱷᱟᱹᱴᱭᱟᱹᱨᱚᱜᱼᱟ, ᱡᱮ ᱦᱤᱞᱳᱜ ᱵᱤᱯᱞᱚᱵ ᱫᱤᱵᱚᱥ ᱞᱟᱹᱭᱛᱮ ᱨᱟᱥᱴᱨᱚ ᱥᱚᱝᱜᱷᱚ ᱠᱷᱚᱱ ᱪᱷᱟᱹᱴᱭᱟᱹᱨᱚᱜᱼᱟ, ᱤᱱᱟᱹ ᱦᱤᱞᱳᱜ ᱫᱚ ᱥᱩᱫᱷᱩ ᱵᱷᱟᱨᱚᱛ ᱫᱤᱥᱚᱢ ᱨᱮᱫᱚ ᱵᱟᱝ, ᱫᱷᱟᱹᱨᱛᱤ ᱯᱩᱨᱤ ᱨᱮᱱᱟᱜ ᱯᱨᱚᱛᱤᱴᱤ ᱫᱤᱥᱚᱢ ᱨᱮ ᱦᱩᱞ ᱢᱟᱦᱟ ᱢᱟᱱᱟᱜᱼᱟ, ᱣᱟᱨᱞᱰ ᱨᱮᱵᱷᱚᱞᱩᱥᱚᱱ ᱰᱮ ᱢᱟᱱᱟᱜᱼᱟ᱾ ᱚᱱᱟ ᱦᱤᱞᱳᱜ ᱫᱚ ᱥᱤᱫᱩ ᱠᱟᱹᱱᱦᱩ ᱛᱟᱹᱠᱤᱱ ᱵᱟᱧᱪᱟᱜ ᱟᱹᱠᱤᱱ ᱥᱟᱨᱟ ᱫᱤᱥᱚᱢ ᱢᱟᱹᱱᱢᱤ ᱴᱷᱮᱱ, ᱤᱱᱴᱟᱨᱱᱮᱥᱱᱟᱞ ᱦᱤᱨᱳ ᱟᱹᱠᱤᱱ, ᱥᱩᱫᱷᱩ ᱱᱮᱥᱱᱟᱞ ᱦᱤᱨᱳ ᱫᱚ ᱵᱟᱝ, ᱥᱟᱨᱟ ᱫᱷᱟᱹᱨᱛᱤ ᱡᱟᱠᱟᱛ ᱨᱮᱱ ᱢᱟᱹᱱᱢᱤ ᱴᱷᱮᱱ ᱟᱵᱚ ᱥᱟᱱᱛᱟᱲᱟᱜ ᱱᱚᱣᱟ ᱦᱩᱞᱜᱟᱹᱨᱤᱭᱟᱹ ᱫᱟᱲᱮ ᱠᱚᱣᱟᱜ ᱠᱟᱛᱷᱟ ᱦᱤᱞᱳᱜ ᱦᱤᱡᱩᱜᱼᱟ, ᱩᱱᱠᱩ ᱢᱟᱹᱱ ᱠᱚ ᱧᱟᱢᱟ᱾ ᱡᱚᱦᱟᱨ᱾